ᱡᱚᱦᱟᱨ᱾ ᱱᱤᱛᱚᱜ ᱫᱚ ᱡᱚᱢᱥᱤᱢ ᱵᱤᱱᱛᱤ ᱨᱮᱱᱟᱜ ᱢᱤᱫᱴᱮᱡ ᱦᱤᱸᱥ ᱨᱮ, ᱡᱟᱦᱟᱸ ᱨᱮ ᱟᱵᱚ ᱵᱚ ᱵᱟᱰᱟᱭᱟ ᱯᱤᱞᱪᱩ ᱦᱟᱲᱟᱢ ᱯᱤᱞᱪᱩ ᱵᱩᱰᱷᱤ ᱪᱤᱠᱟᱹ ᱞᱮᱠᱟ ᱛᱮᱠᱤᱱ ᱠᱟᱹᱯᱟᱹᱨᱤ ᱞᱮᱱᱟ, ᱚᱱᱟ ᱨᱮᱱᱟᱜ ᱠᱟᱛᱷᱟ ᱠᱚᱜᱮ ᱵᱤᱱᱛᱤ ᱠᱟᱛᱷᱟ᱾ ᱟᱨ ᱱᱚᱣᱟ ᱵᱤᱱᱛᱤ ᱫᱚ ᱵᱤᱱᱛᱤ ᱜᱩᱨᱩᱣᱟᱜ ᱚᱞ ᱠᱷᱚᱱ ᱜᱮ ᱯᱟᱲᱦᱟᱣ ᱠᱟᱛᱮ ᱟᱸᱡᱚᱢ ᱟᱵᱚᱱᱟᱭ ᱥᱩᱠᱩᱨᱢᱩᱱᱤ ᱦᱮᱢᱵᱨᱚᱢ ᱢᱟᱹᱡᱷᱤ ᱮᱨᱟ᱾ ᱡᱚᱦᱟᱨ ᱜᱮ᱾ ᱱᱤᱛᱚᱜ ᱫᱚᱧ ᱟᱸᱡᱚᱢ ᱟᱵᱚᱱ ᱠᱟᱱᱟ ᱯᱤᱞᱪᱩ ᱦᱟᱲᱟᱢ ᱟᱨ ᱯᱤᱞᱪᱩ ᱵᱩᱰᱷᱤᱭᱟᱜ ᱡᱟᱦᱟᱸ ᱠᱟᱹᱭᱡᱟᱹ ᱦᱩᱭ ᱞᱮᱱᱟ, ᱚᱱᱟ᱾ ᱯᱤᱞᱪᱩ ᱦᱟᱲᱟᱢ ᱯᱤᱞᱪᱩ ᱵᱩᱰᱷᱤ ᱨᱮᱱ ᱦᱚᱯᱚᱱ ᱦᱚᱯᱚᱱ ᱮᱨᱟ ᱠᱚ ᱦᱟᱨᱟ ᱤᱫᱤᱭᱮᱱᱟ᱾ ᱯᱤᱞᱪᱩ ᱵᱩᱰᱷᱤ ᱯᱤᱞᱪᱩ ᱦᱟᱲᱟᱢ ᱛᱟᱹᱠᱤᱱ ᱫᱤᱱᱟᱹᱢ ᱜᱮ ᱦᱟᱺᱰᱤ ᱠᱤᱱ ᱧᱩᱭᱟ᱾ ᱧᱩ ᱵᱩᱞ ᱠᱟᱛᱮ ᱫᱤᱱᱟᱹᱢ ᱠᱤᱱ ᱠᱟᱹᱭᱡᱟᱹᱜᱼᱟ᱾ ᱞᱤᱴᱟᱹ ᱡᱟᱣᱜᱮ ᱦᱮᱡ ᱠᱟᱛᱮ ᱠᱟᱹᱭᱡᱟᱹᱭ ᱢᱮᱴᱟᱣ ᱠᱟᱛᱟ ᱠᱤᱱᱟ᱾ ᱢᱤᱫ ᱫᱤᱱ ᱫᱚ ᱴᱷᱟᱹᱠᱩᱨᱟᱜ ᱚᱨᱥᱚᱝ ᱛᱮ ᱜᱮ ᱧᱩ ᱵᱩᱞ ᱠᱟᱛᱮ ᱠᱟᱹᱭᱡᱟᱹ ᱠᱤᱱ ᱢᱟᱨᱟᱝ ᱤᱫᱤ ᱠᱮᱫᱟ᱾ ᱮᱱ ᱦᱤᱞᱳᱜ ᱫᱚ ᱴᱷᱟᱹᱠᱩᱨᱟᱜ ᱦᱩᱫᱤᱥ ᱛᱮ ᱞᱤᱴᱟᱹ ᱦᱚᱸ ᱯᱤᱞᱪᱩ ᱛᱟᱹᱠᱤᱱ ᱚᱲᱟᱜ ᱵᱟᱭ ᱦᱮᱡ ᱞᱮᱱᱟ᱾ ᱮᱱᱠᱷᱟᱱ ᱠᱟᱹᱭᱡᱟᱹ ᱢᱟ ᱵᱟᱝ ᱪᱟᱵᱟ ᱞᱮᱱ ᱛᱟᱹᱠᱤᱱ᱾ ᱠᱟᱹᱭᱡᱟᱹ ᱠᱷᱟᱹᱯᱟᱹᱨᱤ ᱢᱟᱨᱟᱝ ᱩᱛᱟᱹᱨ ᱮᱱᱟ᱾ ᱠᱷᱟᱱ ᱯᱤᱞᱪᱩ ᱵᱩᱰᱷᱤ ᱟᱨ ᱯᱤᱞᱪᱩ ᱦᱟᱲᱟᱢ ᱜᱤᱫᱽᱨᱟᱹ ᱠᱤᱱ ᱦᱟᱹᱴᱤᱧ ᱠᱮᱫ ᱠᱚᱣᱟ᱾ ᱯᱤᱞᱪᱩ ᱵᱩᱰᱷᱤ ᱦᱟᱛᱟᱣ ᱠᱮᱫ ᱠᱚᱣᱟ ᱛᱩᱨᱩᱭ ᱜᱚᱴᱟᱝ ᱠᱩᱲᱤ ᱜᱤᱫᱽᱨᱟᱹ ᱟᱨ ᱯᱤᱞᱪᱩ ᱦᱟᱲᱟᱢᱮ ᱦᱟᱛᱟᱣ ᱠᱮᱫ ᱠᱚᱣᱟ ᱢᱚᱬᱮ ᱜᱚᱴᱟᱝ ᱠᱚᱲᱟ ᱠᱚ᱾ ᱛᱚ ᱩᱥᱟᱹᱫ ᱠᱟᱛᱮ ᱯᱤᱞᱪᱩ ᱵᱩᱰᱷᱤ ᱠᱟᱹᱴᱤᱡ ᱠᱩᱲᱤ ᱜᱤᱫᱽᱨᱟᱹ ᱠᱚ ᱥᱚᱛᱚᱜ ᱠᱟᱛᱮ ᱥᱩᱲᱠᱩᱡ ᱵᱤᱨ ᱛᱮᱭ ᱧᱤᱨ ᱮᱱᱟ᱾ ᱯᱤᱞᱪᱩ ᱦᱟᱲᱟᱢ ᱦᱚᱸ ᱨᱟᱹᱜᱤ ᱛᱮ ᱠᱟᱹᱴᱤᱡ ᱠᱚᱲᱟ ᱜᱤᱫᱽᱨᱟᱹ ᱠᱚ ᱥᱚᱛᱚᱜ ᱠᱟᱛᱮ ᱠᱷᱟᱸᱰᱮᱨᱟ ᱵᱤᱨ ᱛᱮᱭ ᱧᱤᱨ ᱮᱱᱟ᱾ ᱚᱲᱟᱜ ᱫᱩᱣᱟᱹᱨ ᱠᱤᱱ ᱫᱟᱹᱲ ᱵᱟᱹᱜᱤᱭᱟᱫᱟ᱾ ᱚᱱᱛᱮ ᱨᱮᱜᱮ ᱠᱩᱢᱵᱟᱹ ᱛᱮᱭᱟᱨ ᱠᱟᱛᱮ ᱟᱯᱟᱱ ᱟᱹᱯᱤᱱ ᱦᱟᱹᱴᱤᱧ ᱨᱮᱱ ᱜᱤᱫᱽᱨᱟᱹ ᱟᱛᱮ ᱠᱤᱱ ᱛᱟᱦᱮᱸᱭᱮᱱᱟ᱾ ᱟᱹᱠᱤᱱ ᱨᱮᱱ ᱱᱩᱱᱟᱹᱜ ᱨᱟᱹᱜᱤ ᱚᱨᱥᱚᱝ ᱮᱱᱟ ᱡᱮ ᱜᱚᱴᱟ ᱠᱮᱫᱟ ᱠᱤᱱ ᱚᱠᱚᱭ ᱦᱚᱸ ᱚᱠᱚᱭᱟᱜ ᱢᱮᱫᱦᱟ ᱵᱟᱝ ᱠᱤᱱ ᱧᱮᱞᱟ᱾ ᱟᱨ ᱟᱯᱟᱱ ᱟᱹᱯᱤᱱ ᱦᱟᱹᱴᱤᱧ ᱨᱮᱱ ᱜᱤᱫᱽᱨᱟᱹ ᱦᱚᱸ ᱵᱟᱝ ᱠᱤᱱ ᱧᱟᱯᱟᱢ ᱦᱚᱪᱚ ᱟᱠᱚᱣᱟ᱾ ᱠᱷᱟᱱ ᱯᱤᱞᱪᱩ ᱦᱟᱲᱟᱢ ᱦᱚᱯᱚᱱ ᱛᱮᱫ ᱛᱟᱠᱚᱭ ᱢᱮᱛᱟᱫ ᱠᱚᱣᱟ, "ᱟᱸᱡᱚᱢ ᱯᱮᱭᱟ ᱵᱟᱹᱵᱩ ᱠᱚ, ᱦᱟᱱᱟ ᱥᱩᱲᱠᱩᱡ ᱵᱤᱨ ᱥᱮᱫ ᱛᱤᱥ ᱦᱚᱸ ᱥᱮᱸᱫᱽᱨᱟ ᱠᱟᱨᱠᱟ ᱟᱞᱚᱯᱮ ᱥᱮᱱᱚᱜᱼᱟ᱾ ᱚᱸᱰᱮ ᱥᱤᱧ ᱥᱟᱫᱚᱢ ᱞᱟᱹᱵᱲᱩ ᱥᱮᱛᱟ ᱦᱮᱱᱟᱜ ᱠᱚᱣᱟ᱾ ᱟᱹᱰᱤ ᱡᱳᱨ ᱠᱚ ᱜᱮᱜᱮᱨᱟ, ᱡᱟᱦᱟᱸ ᱞᱮᱠᱟ ᱠᱚ ᱜᱮᱨ ᱵᱚᱛᱮᱡ ᱠᱮᱯᱮᱭᱟ᱾ ᱯᱤᱞᱪᱩ ᱵᱩᱰᱷᱤ ᱦᱚᱸ ᱦᱚᱯᱚᱱ ᱮᱨᱟ ᱛᱟᱠᱚᱭ ᱢᱮᱛᱟᱜ ᱠᱚᱣᱟ, ᱟᱸᱡᱚᱢ ᱯᱮ ᱱᱟᱹᱭ ᱢᱟᱹᱭ ᱠᱚ, ᱦᱟᱱᱟ ᱠᱷᱟᱸᱰᱮᱲᱟ ᱵᱤᱨ ᱥᱮᱫ ᱢᱟᱹᱛᱠᱟᱹᱢ ᱟᱞᱚᱯᱮ ᱥᱮᱱᱚᱜᱼᱟ, ᱦᱮᱸ ᱥᱮ? ᱚᱱᱛᱮ ᱦᱟᱨᱵᱟ ᱞᱟᱭᱚᱢ ᱡᱟᱞᱚ ᱦᱮᱱᱟᱜ ᱠᱚᱣᱟ᱾ ᱟᱹᱰᱤ ᱡᱳᱨ ᱠᱚ ᱦᱟᱞᱚᱣᱟ, ᱡᱟᱦᱟᱸ ᱞᱮᱠᱟ ᱠᱚ ᱦᱟᱞᱚ ᱵᱚᱛᱮᱡ ᱠᱮᱯᱮᱭᱟ᱾ ᱠᱷᱟᱱ ᱠᱚᱲᱟ ᱠᱚᱦᱚᱸ ᱥᱩᱲᱠᱩᱡ ᱵᱤᱨ ᱥᱮᱫ ᱥᱮᱸᱫᱽᱨᱟ ᱵᱟᱝ ᱠᱚ ᱥᱮᱱᱚᱜᱼᱟ, ᱟᱨ ᱠᱩᱲᱤ ᱠᱚᱦᱚᱸ ᱠᱷᱟᱸᱰᱮᱨᱟ ᱵᱤᱨ ᱥᱮᱫ ᱟᱲᱟᱜ ᱥᱟᱠᱟᱢ ᱦᱮᱡ ᱵᱟᱝ ᱠᱚ ᱥᱮᱱᱚᱜᱼᱟ᱾ ᱚᱱᱠᱟ ᱠᱟᱛᱮ ᱟᱹᱰᱤ ᱫᱤᱱ ᱯᱟᱨᱚᱢᱮᱱᱟ᱾ ᱠᱚᱲᱟ ᱠᱚ, ᱠᱩᱲᱤ ᱠᱚ ᱟᱨ ᱠᱩᱲᱤ ᱠᱚᱦᱚᱸ ᱠᱷᱟᱸᱰᱮᱨᱟ ᱵᱤᱨ ᱥᱮᱫ ᱟᱲᱟᱜ ᱥᱟᱠᱟᱢ ᱦᱮᱡ ᱵᱟᱝ ᱠᱚ ᱥᱮᱱᱚᱜᱼᱟ᱾ ᱚᱱᱠᱟᱛᱮ ᱟᱹᱰᱤ ᱫᱤᱱ ᱯᱟᱨᱚᱢᱮᱱᱟ᱾ ᱠᱚᱲᱟ ᱠᱩᱲᱤ ᱠᱚ ᱦᱟᱨᱟ ᱡᱩᱣᱟᱹᱱ ᱮᱱᱟ ᱠᱚ᱾ ᱞᱤᱴᱟᱹ ᱦᱚᱸ ᱫᱟᱱᱟᱝ ᱨᱮᱜᱮ ᱛᱟᱦᱮᱸᱭᱮᱱᱟ᱾ ᱯᱤᱞᱪᱩ ᱦᱟᱲᱟᱢ ᱯᱤᱞᱪᱩ ᱵᱩᱰᱷᱤ ᱥᱟᱶ ᱵᱟᱭ ᱧᱟᱯᱟᱢ ᱞᱮᱱᱟ᱾ ᱫᱟᱱᱟᱝ ᱠᱷᱚᱱ ᱜᱮᱭ ᱫᱤᱥᱟᱹ ᱫᱚᱦᱚ ᱠᱮᱫ ᱠᱚᱣᱟ᱾ ᱠᱷᱟᱱ ᱞᱤᱴᱟᱹ ᱴᱷᱟᱹᱠᱩᱨᱮ ᱢᱮᱛᱟᱫ ᱫᱮᱭᱟ, ᱮ ᱦᱳ ᱥᱟᱱᱟᱢ ᱯᱩᱨᱤ ᱨᱮᱱ ᱜᱟᱹᱞᱤᱢ ᱴᱷᱟᱹᱠᱩᱨ, ᱟᱢ ᱛᱚ ᱥᱟᱱᱟᱢᱟᱜ ᱜᱮᱢ ᱵᱟᱰᱟᱭᱟ᱾ ᱟᱢᱟᱜ ᱩᱭᱦᱟᱹᱨ ᱛᱮᱜᱮ ᱥᱟᱱᱟᱢ ᱠᱟᱹᱢᱤᱜ ᱠᱟᱱᱟ᱾ ᱱᱩᱠᱩ ᱯᱤᱞᱪᱩ ᱦᱚᱯᱚᱱ ᱠᱚ, ᱦᱚᱯᱚᱱ ᱮᱨᱟ ᱠᱚ, ᱵᱚᱭᱦᱟ ᱥᱟᱹᱜᱟᱹᱭ ᱦᱤᱲᱤᱧ ᱠᱟᱛᱮ ᱠᱚ ᱦᱟᱨᱟ ᱡᱩᱣᱟᱹᱱ ᱟᱠᱟᱱᱟ᱾ ᱱᱩᱠᱩ ᱪᱮᱠᱟᱛᱮ ᱧᱟᱯᱟᱢ ᱦᱚᱪᱚ ᱠᱟᱛᱮᱧ ᱛᱤᱨᱤ ᱡᱩᱨᱤ ᱠᱚᱣᱟ? ᱱᱚᱣᱟ ᱦᱩᱫᱤᱥ ᱞᱟᱹᱭᱟᱹᱧ ᱢᱮ᱾ ᱱᱩᱠᱩ ᱵᱟᱝ ᱠᱚ ᱜᱟᱯᱟᱱ ᱞᱮᱱᱠᱷᱟᱱ ᱫᱷᱟᱹᱨᱛᱤ ᱯᱩᱨᱤ ᱨᱮ ᱢᱟᱹᱱᱢᱤ ᱵᱟᱝ ᱠᱚ ᱵᱟᱹᱰ ᱟᱛᱚᱜᱼᱟ᱾ ᱴᱷᱟᱹᱠᱩᱨ ᱢᱮᱱ ᱠᱮᱫᱟᱭ, ᱮ ᱦᱳ ᱞᱤᱴᱟᱹ ᱜᱚᱰᱮᱛ, ᱫᱷᱟᱹᱨᱛᱤ ᱨᱮ ᱟᱢ ᱫᱟᱨᱟᱭ ᱛᱮᱜᱮ ᱤᱧᱟᱹᱜ ᱠᱟᱹᱢᱤ ᱠᱟᱹᱢᱤᱜᱼᱟ᱾ ᱚᱱᱟ ᱟᱹᱭᱫᱟᱹᱨ ᱫᱚ ᱥᱟᱱᱟᱢ ᱟᱢᱜᱤᱧ ᱮᱢ ᱟᱠᱟᱫ ᱢᱮᱭᱟ᱾ ᱤᱧ ᱥᱮᱨᱢᱟᱯᱩᱨᱤ ᱠᱷᱚᱱ ᱢᱤᱫᱴᱟᱝ ᱠᱩᱲᱤ ᱫᱮᱵᱟᱞᱳᱧ ᱠᱳᱞᱮ ᱠᱟᱱᱟ᱾ ᱩᱱᱤ ᱠᱩᱲᱤ ᱫᱮᱵᱟᱞᱳ ᱥᱟᱹᱞ ᱨᱩᱯ ᱛᱮ ᱩᱱᱠᱩ ᱯᱤᱞᱪᱩ ᱦᱚᱯᱚᱱ ᱠᱚᱴᱷᱮᱱ ᱛᱩᱧ ᱦᱚᱪᱚ ᱠᱟᱛᱮ ᱢᱟᱭᱟᱢ ᱡᱚᱨᱚ ᱡᱚᱨᱚ ᱛᱮ ᱠᱷᱟᱸᱰᱮᱨᱟ ᱵᱤᱨ ᱠᱷᱚᱱ ᱥᱩᱲᱠᱩᱡ ᱵᱤᱨ ᱛᱮᱭ ᱫᱟᱹᱲ ᱯᱟᱨᱚᱢᱚᱜᱼᱟ᱾ ᱩᱱᱤᱭᱟᱜ ᱚᱱᱟ ᱡᱚᱨᱚ ᱢᱟᱭᱟᱢ ᱨᱮ ᱥᱩᱱᱩᱢ ᱢᱩᱡ ᱪᱤᱱ ᱛᱮ ᱮᱴᱟᱜ ᱫᱮᱵᱟᱞᱳ ᱠᱚ ᱫᱩᱸᱜᱩᱫ ᱫᱩᱸᱜᱩᱫ ᱠᱚ ᱛᱤᱨᱭᱟᱹᱣ ᱜᱚᱫᱚᱜᱼᱟ᱾ ᱟᱨ ᱩᱱᱠᱩ ᱯᱤᱞᱪᱩ ᱦᱚᱯᱚᱱ ᱠᱚ ᱩᱱᱤ ᱥᱟᱹᱞᱟᱜ ᱢᱟᱭᱟᱢ ᱟᱨ ᱥᱩᱱᱩᱢ ᱢᱩᱡ ᱛᱤᱨᱭᱟᱹᱣ ᱪᱤᱱᱦᱟᱹ ᱯᱤᱪᱷᱟᱹ ᱠᱟᱛᱮ ᱩᱱᱤ ᱥᱟᱹᱞ ᱠᱚ ᱞᱟᱜᱟᱭᱮᱭᱟ᱾ ᱩᱱ ᱠᱷᱟᱱ ᱜᱮ ᱥᱩᱲᱠᱩᱡ ᱵᱤᱨ ᱛᱮᱭ ᱫᱟᱹᱲ ᱯᱟᱨᱚᱢ ᱟᱠᱟᱱ ᱩᱱᱤ ᱥᱟᱹᱞ ᱠᱚ ᱯᱤᱪᱷᱟᱹ ᱤᱫᱤᱭᱮᱭᱟ᱾ ᱚᱸᱰᱮ ᱥᱩᱲᱠᱩᱡ ᱵᱤᱨ ᱨᱮ ᱯᱤᱞᱪᱩ ᱦᱚᱯᱚᱱ ᱮᱨᱟ ᱦᱟᱱᱠᱩ ᱠᱩᱲᱤ ᱥᱟᱶ ᱠᱚ ᱧᱟᱯᱟᱢᱟ᱾ ᱞᱟᱹᱭᱟ᱾ ᱢᱟ, ᱠᱚᱱᱴᱤᱱᱤᱭᱩ᱾ ᱱᱤᱛᱚᱜ ᱫᱚ ᱥᱟᱹᱞ ᱨᱩᱯ ᱛᱮ ᱫᱮᱵᱟᱞᱳ ᱠᱩᱲᱤ, ᱡᱟᱦᱟᱸᱴᱟᱜ ᱠᱟᱱᱟ᱾ ᱴᱷᱟᱹᱠᱩᱨᱟᱜ ᱠᱟᱛᱷᱟ ᱞᱮᱠᱟᱛᱮ ᱞᱤᱴᱟᱹ ᱩᱱᱠᱩ ᱫᱮᱵᱟᱞᱳ ᱠᱚ ᱫᱷᱟᱹᱨᱛᱤ ᱯᱩᱨᱤ ᱛᱮᱭ ᱟᱹᱭᱩᱨ ᱤᱫᱤ ᱠᱮᱫ ᱠᱚᱣᱟ᱾ ᱢᱤᱫᱴᱮᱱ ᱠᱩᱲᱤ ᱫᱮᱵᱟᱞᱳ ᱚᱱᱠᱟ ᱯᱟᱹᱴᱷᱤ ᱥᱟᱹᱞ ᱪᱤᱱ ᱛᱮ ᱠᱷᱟᱸᱰᱮᱨᱟ ᱵᱤᱨ ᱨᱮ ᱯᱤᱞᱪᱩ ᱦᱚᱯᱚᱱ ᱠᱚ ᱥᱟᱢᱟᱝ ᱨᱮᱭ ᱟᱹᱪᱩᱨ ᱵᱟᱲᱟᱭᱮᱱᱟ᱾ ᱠᱷᱟᱱ ᱯᱤᱞᱪᱩ ᱦᱚᱯᱚᱱ ᱠᱚ ᱩᱱᱤ ᱥᱟᱹᱞ ᱠᱚ ᱛᱮᱨᱟᱝ ᱠᱮᱫᱮᱭᱟ᱾ ᱩᱱᱤ ᱥᱟᱹᱞᱮ ᱛᱩᱧ ᱵᱟᱡᱟᱣᱮᱱ ᱠᱷᱟᱱ ᱯᱤᱞᱪᱩ ᱦᱚᱯᱚᱱ ᱠᱚᱣᱟᱜ ᱡᱟᱨᱯᱟ ᱮᱥᱮᱫ ᱠᱷᱚᱱ ᱯᱩᱪᱩᱡ ᱠᱟᱛᱮ ᱟᱹᱰᱤ ᱡᱳᱨ ᱮ ᱫᱟᱹᱲ ᱠᱮᱫᱟ᱾ ᱫᱟᱹᱲ ᱛᱚ ᱫᱟᱹᱲ, ᱠᱮᱲᱮᱯ ᱠᱮᱲᱮᱯ ᱟᱹᱰᱤ ᱡᱳᱨ ᱠᱷᱟᱸᱰᱮᱨᱟᱭ ᱵᱤᱨ ᱵᱷᱤᱛᱨᱤ ᱥᱮᱫ ᱮ ᱫᱟᱹᱲ ᱵᱚᱞᱚᱭᱮᱱᱟ᱾ ᱠᱷᱟᱸᱰᱮᱨᱟᱭ ᱵᱤᱨ ᱵᱷᱤᱛᱨᱤ ᱠᱷᱚᱱ ᱥᱩᱨᱠᱩᱡ ᱵᱤᱨ ᱛᱮᱭ ᱫᱟᱹᱲ ᱯᱟᱨᱚᱢ ᱮᱱᱟ ᱟᱨ ᱛᱩᱧ ᱵᱟᱡᱟᱣ ᱴᱷᱮᱱ ᱠᱷᱚᱱ ᱥᱟᱹᱞᱟᱜ ᱢᱟᱭᱟᱢ ᱡᱚᱨᱚ ᱤᱫᱤᱭᱮᱱᱟ᱾ ᱠᱚᱲᱟ ᱠᱚᱦᱚᱸ ᱟᱹᱰᱤ ᱡᱳᱨ ᱠᱚ ᱞᱟᱜᱟ ᱠᱮᱫᱮᱭᱟ᱾ ᱩᱱᱛᱮ ᱥᱟᱹᱞᱟᱜ ᱡᱚᱨᱚ ᱢᱟᱭᱟᱢ ᱛᱮ ᱥᱩᱱᱩᱢ ᱢᱩᱡ ᱠᱚ ᱛᱤᱨᱭᱟᱹᱣ ᱜᱚᱫ ᱟᱠᱟᱱᱟ᱾ ᱥᱟᱹᱞ ᱠᱚ ᱟᱫ ᱠᱮᱫᱮ ᱠᱷᱟᱱ ᱠᱚᱲᱟ ᱠᱚ ᱩᱱᱤᱭᱟᱜ ᱢᱟᱭᱟᱢ ᱡᱟᱦᱟᱸ ᱥᱮᱫ ᱛᱮ ᱡᱚᱨᱚ ᱥᱮᱱ ᱟᱠᱟᱱ ᱟᱨ ᱥᱩᱱᱩᱢ ᱢᱩᱡ ᱠᱚ ᱛᱤᱨᱭᱟᱹᱣ ᱟᱠᱟᱱ ᱪᱤᱱᱦᱟᱹ ᱯᱤᱪᱷᱟᱹ ᱠᱟᱛᱮ ᱠᱚ ᱫᱟᱹᱲ ᱤᱫᱤ ᱠᱮᱫᱟ᱾ ᱚᱱᱟ ᱢᱟᱭᱟᱢ ᱡᱚᱨᱚ ᱪᱤᱱᱦᱟᱹ ᱠᱷᱟᱸᱰᱮᱨᱟᱭ ᱵᱤᱨ ᱯᱟᱨᱚᱢ ᱠᱟᱛᱮ ᱥᱩᱨᱠᱩᱡ ᱵᱤᱨ ᱥᱮᱫ ᱯᱟᱨᱚᱢ ᱥᱮᱱ ᱟᱠᱟᱱᱟ᱾ ᱛᱩᱧ ᱡᱤᱭᱟᱹᱞᱤᱭᱟᱜ ᱯᱟᱸᱡᱟ ᱠᱚ ᱟᱨ ᱥᱩᱱᱩᱢ ᱢᱩᱡ ᱯᱤᱪᱷᱟᱹ ᱠᱟᱛᱮ, ᱛᱤᱨᱭᱟᱹᱣ ᱪᱤᱱᱦᱟᱹ ᱯᱤᱪᱷᱟᱹ ᱯᱤᱪᱷᱟᱹ ᱠᱟᱛᱮ ᱯᱤᱞᱪᱩ ᱦᱚᱯᱚᱱ ᱥᱩᱨᱠᱩᱡ ᱵᱤᱨ ᱛᱮᱠᱚ ᱫᱟᱹᱲ ᱯᱟᱨᱚᱢ ᱮᱱᱟ᱾ ᱥᱮᱸᱫᱽᱨᱟ ᱡᱤᱭᱟᱹᱞᱤ ᱯᱤᱪᱷᱟᱹᱛᱮ ᱯᱤᱞᱪᱩ ᱦᱟᱲᱟᱢᱟᱜ ᱦᱟᱱᱟ ᱵᱟᱪᱚᱠ ᱠᱟᱛᱷᱟ ᱠᱚ ᱦᱤᱲᱤᱧ ᱠᱮᱫᱟ᱾ ᱱᱤᱛᱚᱜ ᱫᱚᱵᱚᱱ ᱟᱸᱡᱚᱢᱟ ᱯᱤᱞᱪᱩ ᱦᱟᱲᱟᱢ, ᱯᱤᱞᱪᱩ ᱦᱚᱯᱚᱱ ᱟᱨ ᱦᱚᱯᱚᱱ ᱮᱨᱟ ᱠᱚᱣᱟᱜ ᱧᱮᱯᱮᱞ ᱧᱟᱯᱟᱢ ᱟᱨ ᱛᱷᱩᱛᱤ᱾ ᱟᱪᱪᱷᱟ᱾ ᱥᱩᱨᱠᱩᱡ ᱵᱤᱨ ᱵᱷᱤᱛᱨᱤ ᱨᱮ ᱢᱤᱫᱴᱟᱝ ᱟᱹᱰᱤ ᱢᱟᱨᱟᱝ ᱡᱷᱟᱢᱯᱟᱲ ᱪᱟᱯᱟᱠᱤᱭᱟᱹ ᱵᱟᱲᱮ ᱫᱟᱨᱮ ᱞᱟᱛᱟᱨ ᱛᱮ ᱥᱟᱹᱞᱟᱜ ᱢᱟᱭᱟᱢ ᱥᱚᱲᱚ ᱪᱤᱱᱦᱟᱹ ᱯᱟᱨᱚᱢ ᱟᱠᱟᱱᱟ᱾ ᱚᱱᱟ ᱪᱟᱯᱟᱠᱤᱭᱟᱹ ᱵᱟᱲᱮ ᱞᱟᱛᱟᱨ ᱠᱚ ᱥᱮᱱ ᱥᱩᱨ ᱮᱱ ᱠᱷᱟᱱ ᱧᱮᱞ ᱫᱚᱠᱚ ᱛᱩᱨᱩᱭ ᱜᱚᱴᱟᱝ ᱡᱩᱣᱟᱹᱱ ᱠᱩᱲᱤ ᱚᱱᱟ ᱵᱟᱲᱮ ᱫᱟᱨᱮ ᱨᱮᱱᱟᱜ ᱡᱚᱨᱚ ᱨᱮᱠᱚ ᱡᱷᱤᱞᱟᱹᱜ ᱠᱟᱱᱟ᱾ ᱩᱱᱠᱩ ᱠᱩᱲᱤ ᱠᱚᱦᱚᱸ ᱥᱟᱹᱞᱟᱜ ᱫᱟᱹᱲ ᱧᱮᱞ ᱛᱮᱠᱚ ᱡᱷᱤᱞᱟᱹᱜ ᱠᱟᱱᱟ ᱟᱨ ᱠᱚ ᱥᱮᱨᱮᱧ ᱮᱫᱟ᱾ ᱥᱟᱹᱞ ᱥᱟᱹᱞ ᱠᱚᱫᱚ ᱠᱚ ᱫᱟᱹᱲ ᱠᱮᱫᱟ ᱫᱟᱹᱭᱱᱟ, ᱥᱟᱹᱞ ᱥᱟᱹᱞ ᱠᱚᱫᱚ ᱠᱚ ᱫᱟᱹᱲ ᱠᱮᱫᱟ ᱫᱟᱹᱭᱱᱟ᱾ ᱪᱟᱯᱟᱠᱤᱭᱟᱹ ᱵᱟᱲᱮ ᱞᱟᱛᱟᱨ ᱞᱟᱛᱟᱨ ᱛᱮ, ᱪᱟᱯᱟᱠᱤᱭᱟᱹ ᱵᱟᱲᱮ ᱞᱟᱛᱟᱨ ᱞᱟᱛᱟᱨ ᱛᱮ᱾ ᱥᱟᱹᱞ ᱥᱟᱹᱞ ᱫᱚᱠᱚ ᱫᱟᱹᱲ ᱠᱮᱫᱟ ᱫᱟᱹᱭᱱᱟ, ᱥᱟᱹᱞ ᱥᱟᱹᱞ ᱠᱚᱫᱚ ᱫᱟᱹᱲ ᱠᱮᱫᱟ ᱫᱟᱹᱭᱱᱟ, ᱪᱟᱯᱟᱠᱤᱭᱟᱹ ᱵᱟᱲᱮ ᱞᱟᱛᱟᱨ ᱞᱟᱛᱟᱨ ᱛᱮ, ᱪᱟᱯᱟᱠᱤᱭᱟᱹ ᱵᱟᱲᱮ ᱞᱟᱛᱟᱨ ᱞᱟᱛᱟᱨ ᱛᱮ᱾ ᱢᱩᱪ ᱢᱩᱪ ᱠᱚᱫᱚ ᱫᱩᱸᱜᱩ ᱛᱮ ᱫᱩᱸᱜᱩ ᱫᱟᱹᱭᱱᱟ, ᱢᱩᱪ ᱢᱩᱪ ᱠᱚᱫᱚ ᱫᱩᱸᱜᱩ ᱛᱮ ᱫᱩᱸᱜᱩ ᱫᱟᱹᱭᱱᱟ, ᱪᱟᱯᱟᱠᱤᱭᱟᱹ ᱵᱟᱲᱮ ᱞᱟᱛᱟᱨ ᱞᱟᱛᱟᱨ ᱛᱮ, ᱪᱟᱯᱟᱠᱤᱭᱟᱹ ᱵᱟᱲᱮ ᱞᱟᱛᱟᱨ ᱞᱟᱛᱟᱨ ᱛᱮ᱾ ᱟᱨᱦᱚᱸ ᱥᱮᱨᱮᱧ ᱠᱚ ᱮᱦᱚᱵ ᱠᱮᱫᱟ᱾ ᱪᱟᱯᱟᱠᱤᱭᱟᱹ ᱵᱟᱲᱮ ᱞᱟᱛᱟᱨ ᱞᱟᱛᱟᱨ ᱛᱮ, ᱪᱟᱯᱟᱠᱤᱭᱟᱹ ᱵᱟᱲᱮ ᱞᱟᱛᱟᱨ ᱞᱟᱛᱟᱨ ᱛᱮ᱾ ᱡᱮᱞᱮ ᱦᱚᱯᱚᱱ ᱫᱟᱹᱭᱱᱟ ᱠᱟᱨᱮ ᱦᱚᱯᱚᱱ, ᱡᱮᱞᱮ ᱦᱚᱯᱚᱱ ᱫᱟᱹᱭᱱᱟ ᱠᱟᱨᱮ ᱦᱚᱯᱚᱱ᱾ ᱥᱟᱹᱞ ᱥᱟᱹᱞ ᱠᱚᱫᱚ ᱠᱚ ᱫᱟᱹᱲ ᱠᱮᱫᱟ ᱫᱟᱹᱭᱱᱟ, ᱥᱟᱹᱞ ᱥᱟᱹᱞ ᱠᱚᱫᱚ ᱠᱚ ᱫᱟᱹᱲ ᱠᱮᱫᱟ ᱫᱟᱹᱭᱱᱟ, ᱪᱟᱯᱟᱠᱤᱭᱟᱹ ᱵᱟᱲᱮ ᱞᱟᱛᱟᱨ ᱞᱟᱛᱟᱨ ᱛᱮ, ᱪᱟᱯᱟᱠᱤᱭᱟᱹ ᱵᱟᱲᱮ ᱞᱟᱛᱟᱨ ᱞᱟᱛᱟᱨ ᱛᱮ᱾ ᱢᱩᱪ ᱢᱩᱪ ᱠᱚᱫᱚ ᱫᱩᱸᱜᱩ ᱛᱮ ᱫᱩᱸᱜᱩ ᱫᱟᱹᱭᱱᱟ, ᱢᱩᱪ ᱢᱩᱪ ᱠᱚᱫᱚ ᱫᱩᱸᱜᱩ ᱛᱮ ᱫᱩᱸᱜᱩ ᱫᱟᱹᱭᱱᱟ, ᱪᱟᱯᱟᱠᱤᱭᱟᱹ ᱵᱟᱲᱮ ᱞᱟᱛᱟᱨ ᱞᱟᱛᱟᱨ ᱛᱮ, ᱪᱟᱯᱟᱠᱤᱭᱟᱹ ᱵᱟᱲᱮ ᱞᱟᱛᱟᱨ ᱞᱟᱛᱟᱨ ᱛᱮ᱾ ᱪᱟᱯᱟᱠᱤᱭᱟᱹ ᱵᱟᱲᱮ ᱞᱟᱛᱟᱨ ᱞᱟᱛᱟᱨ ᱛᱮ, ᱪᱟᱯᱟᱠᱤᱭᱟᱹ ᱵᱟᱲᱮ ᱞᱟᱛᱟᱨ ᱞᱟᱛᱟᱨ ᱛᱮ᱾ ᱡᱮᱞᱮ ᱦᱚᱯᱚᱱ ᱫᱟᱹᱭᱱᱟ ᱠᱟᱨᱮ ᱦᱚᱯᱚᱱ, ᱡᱮᱞᱮ ᱦᱚᱯᱚᱱ ᱫᱟᱹᱭᱱᱟ ᱠᱟᱨᱮ ᱦᱚᱯᱚᱱ᱾ ᱥᱟᱞᱮ ᱥᱟᱞᱮ ᱫᱚᱠᱚ ᱫᱟᱹᱲ ᱠᱮᱫᱟ ᱫᱟᱹᱭᱱᱟ, ᱥᱟᱞᱮ ᱥᱟᱞᱮ ᱫᱚᱠᱚ ᱫᱟᱹᱲ ᱠᱮᱫᱟ ᱫᱟᱹᱭᱱᱟ, ᱪᱟᱯᱟᱠᱤᱭᱟᱹ ᱵᱟᱲᱮ ᱞᱟᱛᱟᱨ ᱞᱟᱛᱟᱨ ᱛᱮ, ᱪᱟᱯᱟᱠᱤᱭᱟᱹ ᱵᱟᱲᱮ ᱞᱟᱛᱟᱨ ᱞᱟᱛᱟᱨ ᱛᱮ᱾ ᱢᱩᱡ ᱢᱩᱡ ᱠᱚᱫᱚ ᱫᱚᱝᱜᱚ ᱛᱮ ᱫᱚᱝᱜᱚ ᱫᱟᱹᱭᱱᱟ, ᱢᱩᱡ ᱢᱩᱡ ᱠᱚᱫᱚ ᱫᱚᱝᱜᱚ ᱛᱮ ᱫᱚᱝᱜᱚ ᱫᱟᱹᱭᱱᱟ, ᱪᱟᱯᱟᱠᱤᱭᱟᱹ ᱵᱟᱲᱮ ᱞᱟᱛᱟᱨ ᱞᱟᱛᱟᱨ ᱛᱮ, ᱪᱟᱯᱟᱠᱤᱭᱟᱹ ᱵᱟᱲᱮ ᱞᱟᱛᱟᱨ ᱞᱟᱛᱟᱨ ᱛᱮ᱾ ᱪᱟᱯᱟᱠᱤᱭᱟᱹ ᱵᱟᱲᱮ ᱞᱟᱛᱟᱨ ᱞᱟᱛᱟᱨ ᱛᱮ, ᱪᱟᱯᱟᱠᱤᱭᱟᱹ ᱵᱟᱲᱮ ᱞᱟᱛᱟᱨ ᱞᱟᱛᱟᱨ ᱛᱮ, ᱡᱮᱞᱮ ᱦᱚᱯᱚᱱ ᱫᱟᱹᱭᱱᱟ ᱠᱟᱨᱮ ᱦᱚᱯᱚᱱ, ᱡᱮᱞᱮ ᱦᱚᱯᱚᱱ ᱫᱟᱹᱭᱱᱟ ᱠᱟᱨᱮ ᱦᱚᱯᱚᱱ᱾ ᱠᱷᱟᱱ ᱯᱤᱞᱪᱩ ᱦᱟᱲᱟᱢ ᱨᱮᱱ ᱢᱚᱬᱮ ᱜᱚᱴᱟᱝ ᱩᱱᱠᱩ ᱠᱚᱲᱟ ᱚᱱᱟ ᱪᱟᱯᱟᱠᱤᱭᱟᱹ ᱫᱟᱨᱮ ᱵᱩᱴᱟᱹ ᱨᱮᱠᱚ ᱛᱤᱸᱜᱩ ᱛᱷᱤᱨ ᱜᱚᱫ ᱮᱱᱟ᱾ ᱚᱱᱠᱟ ᱠᱚ ᱥᱮᱨᱮᱧ ᱩᱱᱠᱩ ᱠᱩᱲᱤ ᱠᱚᱴᱷᱮᱱ ᱢᱮᱫ ᱴᱷᱟᱝ ᱮᱱ ᱛᱟᱠᱚᱣᱟ᱾ ᱡᱩᱣᱟᱹᱱ ᱠᱩᱲᱤ ᱠᱚᱣᱟᱜ ᱡᱷᱚᱞᱮᱡ ᱧᱮᱞᱛᱮ ᱟᱨ ᱥᱮᱨᱮᱧ ᱟᱸᱡᱚᱢ ᱛᱮ ᱡᱤᱭᱟᱹᱞᱤ ᱯᱤᱪᱷᱟᱹ ᱦᱤᱲᱤᱧ ᱠᱟᱛᱮ ᱡᱩᱣᱟᱹᱱ ᱠᱚᱲᱟ ᱠᱚ ᱠᱩᱲᱤ ᱥᱟᱶ ᱛᱷᱩᱛᱤ ᱥᱩᱞᱟᱹᱝ ᱞᱟᱹᱜᱤᱫ ᱡᱩᱣᱟᱹᱱ ᱢᱚᱱᱮ ᱪᱤᱨᱜᱟᱹᱞ ᱮᱱ ᱛᱟᱠᱚᱣᱟ᱾ ᱟᱝ ᱨᱟᱹᱥᱠᱟᱹ ᱨᱚᱢᱚᱡᱽ ᱨᱮ ᱪᱟᱯᱮ ᱠᱟᱛᱮ ᱟᱠᱚᱣᱟᱜ ᱡᱩᱣᱟᱹᱱ ᱢᱚᱱᱮ ᱠᱩᱲᱤ ᱠᱚ ᱥᱟᱶ ᱛᱷᱩᱛᱤ ᱞᱟᱹᱜᱤᱫ ᱪᱷᱟᱴᱯᱟᱴᱟᱣ ᱮᱱ ᱛᱟᱠᱚᱣᱟ᱾ ᱠᱩᱲᱤ ᱠᱚ ᱥᱮᱫ ᱨᱚᱢᱚᱡᱽ ᱢᱮᱫᱦᱟ ᱛᱮ ᱠᱚᱭᱚᱜ ᱦᱟᱯᱮ ᱨᱮᱠᱚ ᱛᱟᱦᱮᱸᱭᱮᱱᱟ᱾ ᱠᱩᱲᱤ ᱠᱚᱦᱚᱸ ᱩᱱᱟᱹᱜ ᱡᱩᱣᱟᱹᱱ ᱠᱚᱲᱟ ᱧᱮᱞᱛᱮ ᱥᱮᱨᱮᱧ ᱛᱷᱤᱨ ᱠᱟᱛᱮ ᱡᱷᱚᱞᱮ ᱠᱷᱚᱱ ᱟᱬᱜᱚ ᱠᱟᱛᱮ ᱚᱱᱟ ᱵᱟᱲᱮ ᱵᱩᱴᱟᱹ ᱨᱮᱜᱮ ᱠᱚ ᱛᱤᱸᱜᱩ ᱡᱟᱣᱨᱟ ᱜᱚᱫ ᱮᱱᱟ᱾ ᱡᱩᱣᱟᱹᱱ ᱠᱚᱲᱟ ᱠᱚ ᱧᱮᱞᱛᱮ ᱡᱩᱣᱟᱹᱱ ᱩᱢᱮᱨ ᱨᱮᱱᱟᱝ ᱠᱩᱲᱤ ᱛᱟᱹᱞ ᱨᱚᱢᱚᱡᱽ ᱯᱮᱨᱮᱡ ᱠᱟᱸᱰᱟ ᱪᱷᱤᱞᱠᱟᱹᱜ ᱞᱮᱠᱟ ᱢᱚᱱᱮ ᱪᱷᱤᱞᱠᱟᱹᱣ ᱮᱱ ᱛᱟᱠᱚᱣᱟ᱾ ᱩᱱᱠᱩ ᱦᱚᱸ ᱠᱚᱲᱟ ᱥᱟᱶ ᱛᱷᱩᱛᱤ ᱞᱟᱹᱜᱤᱫ ᱨᱚᱢᱚᱡᱽ ᱢᱚᱱᱮ ᱪᱷᱟᱴᱯᱟᱴᱟᱣ ᱮᱱ ᱛᱟᱠᱚᱣᱟ᱾ ᱛᱤᱸᱜᱩ ᱛᱩᱸᱵᱩᱫ ᱠᱟᱛᱮ ᱴᱮᱨᱟ ᱴᱮᱨᱟ ᱛᱮ ᱠᱚᱲᱟ ᱠᱚ ᱥᱮᱫ ᱨᱚᱢᱚᱡᱽ ᱢᱮᱥᱟᱜ ᱠᱚ ᱠᱚᱭᱚᱜ ᱠᱮᱫᱟ᱾ ᱟᱠᱚ ᱥᱟᱶ ᱠᱩᱲᱤ ᱠᱚᱣᱟᱜ ᱛᱷᱩᱛᱤ ᱨᱮᱱᱟᱜ ᱨᱟᱹᱥᱠᱟᱹ ᱨᱚᱢᱚᱡᱽ ᱦᱮᱱᱟᱜ ᱛᱟᱠᱚᱣᱟ, ᱚᱱᱟ ᱠᱩᱲᱤ ᱠᱚᱣᱟᱜ ᱴᱮᱨᱟ ᱠᱚᱭᱚᱜ ᱢᱮᱫᱦᱟ ᱨᱮ ᱵᱩᱡᱽ ᱠᱟᱛᱮ ᱠᱚᱲᱟ ᱠᱚ ᱚᱱᱟ ᱪᱟᱯᱟᱠᱤᱭᱟᱹ ᱵᱟᱲᱮ ᱵᱩᱴᱟᱹ ᱨᱮᱱ ᱠᱩᱲᱤ ᱠᱚ ᱥᱮᱫ ᱞᱟᱦᱟ ᱞᱟᱦᱟᱛᱮ ᱟᱠᱚ ᱢᱩᱫᱽᱨᱮ ᱠᱷᱟᱯᱟᱭ ᱠᱷᱚᱯᱚᱭ ᱠᱚ ᱨᱚᱯᱚᱲᱮᱱᱟ᱾ "ᱮᱭᱟ, ᱟᱹᱰᱤ ᱱᱟᱯᱟᱭ ᱱᱟᱯᱟᱭ ᱠᱩᱲᱤᱭᱟ, ᱪᱚᱞᱚ ᱵᱚᱱ ᱛᱷᱩᱛᱤ ᱠᱚᱣᱟ᱾" ᱢᱟᱨᱟᱝᱤᱡ ᱮ ᱢᱮᱱ ᱠᱮᱫᱟ, "ᱮᱭᱟ ᱦᱟᱯᱮ, ᱡᱟᱹᱛᱤ ᱯᱟᱹᱨᱤᱥ ᱵᱚᱱ ᱠᱩᱯᱩᱞᱤ ᱞᱮᱱ ᱜᱮ᱾ ᱡᱩᱫᱤ ᱡᱟᱹᱛᱤ ᱯᱟᱹᱨᱤᱥ ᱵᱷᱮᱜᱟᱨᱚᱜ ᱛᱟᱵᱚᱱᱟ, ᱛᱚᱵᱮ ᱵᱚᱱ ᱛᱷᱩᱛᱤᱭᱟ᱾" ᱠᱷᱟᱱ ᱥᱮᱱ ᱥᱩᱨ ᱠᱟᱛᱮ ᱱᱚᱝᱠᱟ ᱥᱮᱨᱮᱧ ᱠᱚ ᱡᱟᱹᱛᱤ ᱯᱟᱹᱨᱤᱥ ᱠᱚ ᱠᱩᱯᱩᱞᱤᱭᱮᱱᱟ᱾ ᱠᱚᱲᱟ ᱠᱩᱲᱤ ᱠᱚ, ᱠᱚᱲᱟ ᱠᱚ, ᱠᱩᱲᱤ ᱠᱚᱱᱟ ᱠᱩᱲᱤ ᱠᱚ᱾